ᱥᱳ ᱦᱮᱞᱳ ᱯᱷᱨᱮᱱᱰᱥ, ᱡᱚᱦᱟᱨ ᱥᱟᱱᱟᱢ ᱠᱚ ᱟᱨ ᱥᱟᱹᱜᱩᱱ ᱫᱟᱨᱟᱢ ᱢᱮᱱᱟᱜᱼᱟ ᱨᱟᱡᱮᱥ ᱥᱚᱨᱮᱱ ᱚᱯᱷᱤᱥᱤᱭᱟᱞ ᱤᱭᱩᱴᱤᱭᱩᱵ ᱪᱮᱱᱮᱞ ᱨᱮ᱾ ᱛᱮᱦᱮᱧᱟᱜ ᱵᱷᱤᱰᱤᱭᱳ ᱨᱮᱫᱚ ᱢᱤᱫᱴᱮᱱ ᱥᱟᱱᱛᱷᱟᱞᱤ ᱦᱤᱨᱳᱭᱤᱱ, ᱥᱟᱱᱛᱷᱟᱞᱤ ᱮᱠᱴᱨᱮᱥ, ᱩᱱᱤᱭᱟᱜ ᱵᱟᱭᱳᱜᱨᱟᱯᱷᱤ ᱵᱚᱱ ᱵᱟᱲᱟᱭᱟ, ᱡᱟᱦᱟᱸ ᱫᱚ ᱟᱯᱮ ᱛᱷᱟᱢᱵᱱᱮᱞ ᱨᱮ ᱚᱞᱨᱮᱰᱤ ᱯᱮ ᱧᱮᱞ ᱪᱩᱠᱟᱹᱣ ᱟᱠᱟᱫ ᱠᱤ ᱤᱧ ᱚᱠᱚᱭ ᱵᱟᱨᱮᱛᱮ ᱛᱮᱦᱮᱧᱤᱧ ᱞᱟᱹᱭ ᱟᱯᱮᱭᱟ᱾ ᱛᱚ ᱩᱱᱤ ᱫᱚ ᱟᱭᱢᱟ ᱦᱚᱲ, ᱭᱟᱱᱤ 75% ᱦᱚᱲ ᱜᱮ ᱩᱱᱤᱭᱟᱜ ᱟᱥᱞᱤ ᱧᱩᱛᱩᱢ ᱠᱚ ᱵᱟᱲᱟᱭᱟ, ᱵᱟᱹᱠᱤ 25% ᱦᱚᱲ ᱚᱱᱠᱟ ᱱᱤᱛ ᱦᱚᱸ ᱢᱮᱱᱟᱜ ᱠᱚᱣᱟ ᱡᱟᱦᱟᱸ ᱩᱱᱤᱭᱟᱜ ᱟᱥᱞᱤ ᱧᱩᱛᱩᱢ ᱵᱟᱠᱚ ᱵᱟᱲᱟᱭᱟ, ᱭᱟᱱᱤ ᱥᱚᱞᱢᱟ ᱫᱤᱫᱤ ᱢᱮᱱᱛᱮ ᱜᱮᱠᱚ ᱵᱟᱲᱟᱭᱟ᱾ ᱩᱱᱤᱭᱟᱜ ᱟᱥᱞᱤ ᱧᱩᱛᱩᱢ ᱫᱚ ᱦᱩᱭᱩᱜ ᱠᱟᱱ ᱛᱟᱭᱟ ᱯᱤᱝᱠᱤ ᱦᱟᱸᱥᱫᱟ᱾ ᱱᱤᱛᱚᱜ ᱫᱚᱵᱚᱱ ᱵᱟᱲᱟᱭᱟ ᱩᱱᱤ ᱚᱠᱟᱨᱮ ᱛᱟᱦᱮᱱ ᱠᱟᱱᱟ, ᱚᱠᱟᱨᱮᱱ ᱠᱟᱱᱟᱭ᱾ ᱛᱚ ᱥᱚᱨᱴ ᱨᱤᱧ ᱞᱟᱹᱭ ᱟᱵᱚᱱᱟ᱾ ᱟᱨ ᱩᱱᱤᱭᱟᱜ ᱟᱛᱳ ᱫᱚ ᱠᱟᱱᱟ ᱵᱟᱣᱨᱟ, ᱟᱨ ᱩᱱᱤᱭᱟᱜ ᱡᱟᱦᱟᱸ ᱯᱳᱥᱴ ᱦᱩᱭᱩᱜ ᱠᱟᱱᱟ ᱚᱱᱟ ᱫᱚ ᱥᱩᱫᱟᱢᱰᱤ, ᱟᱨ ᱰᱤᱥᱴᱨᱤᱠᱴ ᱫᱚ ᱦᱩᱭᱩᱜ ᱠᱟᱱᱟ ᱫᱷᱟᱱᱵᱟᱫᱽ᱾ ᱟᱨ ᱥᱴᱮᱴ ᱢᱟ ᱵᱟᱲᱟᱭ ᱜᱮᱭᱟ ᱯᱮ, ᱢᱚᱛᱞᱚᱵ ᱫᱷᱟᱱᱵᱟᱫᱽ ᱚᱠᱟᱴᱟᱜ ᱥᱴᱮᱴ ᱨᱮ ᱦᱤᱡᱩᱜ ᱠᱟᱱᱟ, ᱛᱚ ᱱᱚᱣᱟ ᱫᱚ ᱡᱷᱟᱲᱠᱷᱚᱸᱰ ᱥᱴᱮᱴ ᱨᱮ ᱦᱤᱡᱩᱜ ᱠᱟᱱᱟ᱾ ᱛᱚ ᱟᱭᱢᱟ ᱜᱟᱱ ᱦᱚᱲ ᱡᱮᱭᱥᱮ ᱠᱤᱧ ᱞᱟᱹᱭ ᱠᱮᱫᱟ ᱠᱤ ᱵᱟᱠᱚ ᱵᱟᱲᱟᱭᱟ ᱱᱩᱭᱟᱜ ᱚᱨᱤᱡᱤᱱᱟᱞ ᱧᱩᱛᱩᱢ ᱛᱮᱫᱚ, ᱡᱮᱭᱥᱮ 25% ᱦᱚᱲ ᱱᱤᱛ ᱦᱚᱸ ᱵᱟᱠᱚ ᱵᱟᱲᱟᱭᱟ᱾ ᱟᱨ ᱠᱟᱨᱚᱱ ᱢᱮᱱᱟᱜᱼᱟ ᱚᱱᱟ ᱯᱤᱪᱷᱮ, ᱡᱟᱦᱟᱸ ᱛᱤᱱᱨᱮ ᱢᱤᱫᱴᱮᱱ ᱥᱟᱱᱛᱷᱟᱞᱤ ᱨᱮ ᱢᱤᱫᱴᱮᱱ ᱯᱷᱤᱞᱢ ᱩᱰᱩᱠ ᱞᱮᱱᱟ ᱟᱨ ᱚᱱᱟ ᱯᱷᱤᱞᱢ ᱨᱮᱭᱟᱜ ᱧᱩᱛᱩᱢ ᱛᱟᱦᱮᱸ ᱞᱮᱱᱟ ᱪᱚᱨᱚᱠ ᱪᱤᱠᱟᱹᱲ᱾ ᱛᱚ ᱚᱱᱟ ᱨᱮᱫᱚ ᱩᱱᱤᱭᱟᱜ ᱧᱩᱛᱩᱢ ᱡᱮ ᱛᱟᱦᱮᱸ ᱠᱟᱱ ᱛᱟᱭᱟ ᱥᱚᱞᱢᱟ ᱫᱤᱫᱤ ᱜᱮ ᱛᱟᱦᱮᱸ ᱠᱟᱱ ᱛᱟᱭᱟ᱾ ᱟᱨ ᱡᱟᱦᱟᱸ ᱚᱱᱟ ᱨᱚᱵᱤ ᱦᱟᱸᱥᱫᱟ ᱢᱮᱱᱟᱭᱟ ᱟᱵᱚᱨᱮᱱ ᱮᱠᱴᱟᱨ, ᱩᱱᱤᱭᱟᱜ ᱧᱩᱛᱩᱢ ᱫᱚ ᱯᱨᱮᱢ ᱫᱟ ᱛᱟᱦᱮᱸ ᱞᱮᱱᱟ, ᱟᱨ ᱡᱟᱦᱟᱸᱭ ᱱᱤᱛᱚᱜ ᱵᱤᱠᱨᱚᱢ ᱢᱟᱨᱟᱱᱰᱤ, ᱩᱱᱤ ᱫᱚ ᱴᱷᱚᱯᱚᱝ ᱴᱩᱰᱩ ᱢᱮᱱᱛᱮ ᱠᱚ ᱵᱟᱲᱟᱭᱟ᱾ ᱟᱨ ᱚᱱᱟ ᱠᱷᱚᱱ ᱜᱮ ᱯᱩᱨᱟᱹ ᱠᱚ ᱯᱷᱮᱢᱟᱥ ᱞᱮᱱᱟ ᱱᱚᱣᱟ ᱠᱚ ᱧᱩᱛᱩᱢ ᱛᱮ᱾ ᱛᱚ ᱡᱮᱭᱥᱮ ᱠᱤ ᱟᱯᱮ ᱥᱚᱨᱴ ᱨᱤᱧ ᱞᱟᱹᱭᱟᱫ ᱯᱮᱭᱟ ᱩᱱᱤᱭᱟᱜ ᱵᱟᱭᱳᱜᱨᱟᱯᱷᱤ, ᱩᱱᱤᱭᱟᱜ ᱚᱲᱟᱜ ᱚᱠᱟᱨᱮ ᱠᱟᱱᱟ, ᱡᱮᱭᱥᱮ ᱯᱷᱤᱨ ᱢᱤᱫ ᱫᱷᱟᱣ ᱨᱤᱯᱤᱴᱮᱰ ᱠᱟᱛᱮᱧ ᱞᱟᱹᱭ ᱟᱯᱮ ᱠᱟᱱᱟ᱾ ᱟᱨ ᱮᱴ ᱫᱚ ᱦᱩᱭᱩᱜ ᱠᱟᱱ ᱛᱟᱭᱟ ᱵᱷᱟᱣᱨᱟ, ᱟᱨ ᱯᱳᱥᱴ ᱫᱚ ᱦᱩᱭᱩᱜ ᱠᱟᱱ ᱛᱟᱭᱟ ᱥᱩᱫᱟᱢᱰᱤ, ᱟᱨ ᱰᱤᱥᱴᱨᱤᱠᱴ ᱫᱚ ᱦᱩᱭᱩᱜ ᱠᱟᱱᱟ ᱫᱷᱟᱱᱵᱟᱫᱽ, ᱟᱨ ᱥᱴᱮᱴ ᱫᱚ ᱦᱩᱭᱩᱜ ᱠᱟᱱᱟ ᱡᱷᱟᱲᱠᱷᱚᱸᱰ᱾ ᱛᱚ ᱱᱚᱣᱟ ᱥᱚᱨᱴ ᱵᱟᱭᱳᱜᱨᱟᱯᱷᱤ ᱩᱱᱤᱭᱟᱜ ᱛᱟᱦᱮᱸ ᱠᱟᱱᱟ᱾ ᱟᱨ ᱟᱭᱢᱟ ᱦᱚᱲ ᱠᱚ ᱠᱚᱢᱮᱱᱴ ᱛᱟᱦᱮᱸ ᱠᱤ ᱥᱟᱨ, ᱢᱚᱛᱞᱚᱵ ᱫᱟᱫᱟ ᱞᱟᱹᱭ ᱢᱮ ᱠᱤ ᱥᱚᱞᱢᱟ ᱱᱮᱛᱟᱨ ᱪᱮᱫᱟᱜ ᱮᱞᱵᱟᱢ ᱠᱚᱨᱮ ᱵᱟᱞᱮ ᱧᱮᱞ ᱧᱟᱢᱮ ᱠᱟᱱᱟ᱾ ᱛᱚ ᱚᱱᱟ ᱠᱤ ᱯᱤᱪᱷᱮ ᱨᱮᱭᱟᱜ ᱨᱤᱡᱮᱱ ᱢᱤᱫᱴᱮᱡ ᱵᱷᱤᱰᱤᱭᱳ ᱨᱤᱧ ᱞᱟᱹᱭ ᱪᱩᱠᱟᱹᱣ ᱟᱠᱟᱫ ᱯᱮᱭᱟ᱾ ᱟᱨ ᱞᱟᱹᱭᱟᱫ ᱯᱮᱭᱟ ᱩᱱᱤᱭᱟᱜ ᱟᱯᱠᱟᱢᱤᱝ ᱢᱤᱫᱴᱮᱡ ᱮᱞᱵᱟᱢ ᱦᱚᱸ ᱢᱮᱱᱟᱜᱼᱟ᱾ ᱟᱜᱟᱨ ᱟᱯᱮ ᱫᱚᱦᱲᱟ ᱛᱮ, ᱟᱜᱟᱨ ᱢᱚᱛᱞᱚᱵ ᱡᱟᱦᱟᱸ ᱱᱤᱛᱚᱜ ᱥᱚᱞᱢᱟ ᱫᱤᱫᱤ ᱩᱱᱤ ᱯᱤᱝᱠᱤ ᱦᱟᱸᱥᱫᱟ ᱫᱚᱵᱟᱨᱟ ᱛᱮ ᱢᱳᱵᱟᱭᱤᱞ ᱠᱚᱨᱮ ᱧᱮᱞ ᱯᱮ ᱢᱮᱱᱫᱟ, ᱡᱮᱭᱥᱮ ᱱᱤᱛᱚᱜ ᱫᱚ ᱪᱷᱳᱴᱟ ᱢᱳᱴᱟ ᱥᱴᱮᱡ ᱥᱳ ᱠᱚᱨᱮ ᱜᱮᱯᱮ ᱧᱮᱞ ᱧᱟᱢᱮ ᱠᱟᱱᱟ, ᱡᱟᱛᱨᱟ ᱣᱟᱜᱮᱨᱟ ᱯᱮ ᱧᱮᱞ ᱧᱟᱢᱮ ᱠᱟᱱᱟ᱾ ᱵᱟᱹᱠᱤ ᱟᱯᱮ ᱯᱮ ᱠᱷᱚᱡᱚᱜ ᱠᱟᱱᱟ ᱠᱤ ᱩᱱᱤ ᱦᱚᱸ ᱮᱞᱵᱟᱢ ᱨᱮ ᱦᱤᱡᱩᱜ ᱮ, ᱛᱚ ᱱᱚᱣᱟ ᱵᱷᱤᱰᱤᱭᱳ ᱨᱮᱭᱟᱜ ᱞᱟᱭᱤᱠ ᱴᱟᱨᱜᱮᱴ, ᱢᱚᱛᱞᱚᱵ ᱠᱚᱢ ᱥᱮ ᱠᱚᱢ 1000 ᱞᱟᱭᱤᱠ ᱴᱟᱨᱜᱮᱴ ᱤᱧ ᱫᱚᱦᱚᱭᱮᱫᱟ᱾ ᱟᱜᱟᱨ 1000 ᱞᱟᱭᱤᱠ ᱴᱟᱨᱜᱮᱴ ᱯᱮ ᱠᱚᱢᱯᱞᱤᱴ ᱠᱮᱫᱟ, ᱢᱮᱱᱠᱷᱟᱱ ᱟᱨ ᱱᱚᱣᱟ ᱨᱮ ᱦᱟᱨ ᱦᱚᱲ ᱯᱮ ᱠᱚᱢᱮᱱᱴᱟ, ᱦᱟᱨ ᱦᱚᱲ ᱯᱮ ᱠᱚᱢᱮᱱᱴᱟ ᱠᱤ ᱟᱞᱮ ᱦᱚᱸ, ᱢᱚᱛᱞᱚᱵ ᱱᱤᱛᱚᱜ ᱥᱚᱞᱢᱟ ᱫᱤᱫᱤ ᱡᱟᱦᱟᱸᱭ ᱩᱱᱤ ᱯᱤᱝᱠᱤ ᱦᱟᱸᱥᱫᱟ ᱢᱮᱱᱟᱭᱟ, ᱩᱱᱤᱭᱟᱜ ᱵᱷᱤᱰᱤᱭᱳ ᱟᱞᱮ ᱧᱮᱞ ᱥᱟᱱᱟᱭᱮᱫ ᱞᱮᱭᱟ᱾ ᱟᱭᱢᱟ ᱦᱚᱲ ᱠᱚᱢᱮᱱᱴ ᱯᱮ, ᱡᱟᱦᱟᱸ ᱛᱤᱱᱟᱹᱜ ᱦᱚᱲ ᱱᱚᱣᱟ ᱵᱷᱤᱰᱤᱭᱳ ᱯᱮ ᱧᱮᱞᱟ, ᱥᱟᱱᱟᱢ ᱦᱚᱲ ᱠᱚᱢᱮᱱᱴ ᱯᱮ᱾ ᱟᱨ ᱠᱚᱢᱮᱱᱴ ᱠᱟᱛᱮ ᱱᱚᱣᱟ ᱠᱚᱢᱮᱱᱴ ᱡᱮ ᱠᱚᱢᱮᱱᱴ ᱟᱯᱮ, ᱚᱱᱟ ᱡᱟᱦᱟᱸ ᱞᱮᱠᱟ ᱛᱮᱦᱚᱸ ᱥᱳᱥᱟᱞ ᱢᱤᱰᱤᱭᱟ ᱠᱮ ᱛᱷᱨᱩ ᱩᱱᱤ ᱴᱷᱮᱱ ᱵᱚᱱ ᱯᱚᱦᱚᱸᱪᱟᱣᱟ, ᱟᱨ ᱩᱱᱤ ᱦᱚᱸ ᱛᱟᱠᱤ ᱢᱚᱛᱞᱚᱵ ᱛᱷᱚᱲᱟ ᱜᱟᱱ ᱤᱱᱥᱯᱟᱭᱨᱮᱥᱚᱱ ᱱᱚᱛᱮ ᱠᱷᱚᱱᱮ ᱧᱟᱢᱟ ᱟᱨ ᱩᱱᱤ ᱦᱚᱸ ᱮᱞᱵᱟᱢ ᱠᱚᱨᱮ ᱫᱚᱦᱲᱟᱭ ᱦᱤᱡᱩᱜᱼᱟ᱾ ᱴᱷᱤᱠ᱾ ᱴᱷᱤᱠ ᱥᱮ? ᱟᱨ ᱡᱮᱭᱥᱮ ᱠᱤ ᱞᱟᱹᱭᱟᱫ ᱯᱮ ᱟᱯᱠᱟᱢᱤᱝ ᱢᱟ ᱢᱤᱫᱴᱮᱡ ᱦᱮᱱᱟᱜ ᱜᱮᱭᱟ ᱦᱟᱸᱜ, ᱟᱨ ᱵᱚᱦᱩᱛ ᱡᱚᱞᱫᱤ ᱦᱟᱸᱜ ᱵᱚᱱ ᱧᱮᱞ ᱧᱟᱢᱟ 2022 ᱨᱮ, ᱢᱚᱛᱞᱚᱵ 2022 ᱨᱮ ᱩᱱᱤᱭᱟᱜ ᱮᱞᱵᱟᱢ ᱨᱮ ᱦᱟᱸᱜ ᱵᱚᱱ ᱵᱷᱤᱰᱤᱭᱳ ᱵᱚᱱ ᱧᱮᱞ ᱧᱟᱢᱟ ᱦᱟᱸᱜ᱾ ᱢᱟ ᱮᱱᱠᱷᱟᱱ ᱟᱹᱰᱤ ᱟᱹᱰᱤ ᱥᱟᱨᱦᱟᱣ ᱱᱚᱣᱟ ᱵᱷᱤᱰᱤᱭᱳ ᱧᱮᱞ ᱞᱟᱹᱜᱤᱫ ᱛᱮ, ᱟᱨ ᱱᱚᱝᱠᱟ ᱜᱮ ᱟᱨᱦᱚᱸ ᱟᱭᱢᱟ ᱜᱟᱱ ᱥᱟᱱᱛᱷᱟᱞᱤ ᱤᱱᱰᱟᱥᱴᱨᱤ, ᱥᱟᱱᱛᱷᱟᱞᱤ ᱮᱞᱵᱟᱢ ᱟᱨ ᱥᱟᱱᱛᱷᱟᱞᱤ ᱢᱩᱵᱷᱤᱡᱽ ᱠᱷᱚᱱ ᱨᱤᱞᱮᱴᱮᱰ ᱟᱜᱟᱨ ᱤᱱᱯᱷᱚᱨᱢᱮᱥᱚᱱ ᱵᱟᱲᱟᱭ ᱥᱟᱱᱟᱭᱮᱫ ᱯᱮᱭᱟ ᱛᱚ ᱤᱧᱟᱹᱜ ᱪᱮᱱᱮᱞ, ᱭᱩᱴᱤᱭᱩᱵ ᱪᱮᱱᱮᱞ ᱭᱟᱱᱤ ᱨᱟᱡᱮᱥ ᱥᱚᱨᱮᱱ ᱚᱯᱷᱤᱥᱤᱭᱟᱞ ᱡᱟᱹᱨᱩᱲ ᱠᱷᱚᱱ ᱡᱟᱹᱨᱩᱲ ᱯᱮ ᱥᱟᱵᱥᱠᱨᱟᱭᱤᱵ ᱠᱟᱛᱟ ᱵᱚᱱᱟ᱾ ᱢᱟ ᱮᱱᱠᱷᱟᱱ ᱟᱹᱰᱤ ᱟᱹᱰᱤ ᱥᱟᱨᱦᱟᱣ᱾